ᱵᱟᱨ ᱪᱷᱟᱹᱯᱟᱹᱨᱤ, ᱪᱷᱟᱹᱯᱟᱹᱨᱤ, ᱪᱷᱟᱹᱯᱟᱹᱨᱤ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ᱾ ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮᱭᱟᱜ ᱚᱠᱟᱛ᱾ ᱛᱮᱦᱮᱧ ᱠᱷᱚᱱ ᱡᱩᱫᱤ ᱟᱨᱚ ᱨᱳᱥᱴᱤᱝ ᱧᱮᱞ ᱠᱟᱜᱼᱟ, ᱚᱲᱟᱜ ᱪᱟᱠᱟᱛᱮ ᱟᱨᱚ ᱨᱳᱥᱴᱤᱝ ᱧᱮᱞ ᱠᱟᱜᱼᱟ, ᱚᱲᱟᱜ ᱪᱟᱠᱟᱛᱮ᱾ ᱱᱩᱱᱩ ᱵᱟᱢ ᱵᱟᱹᱜᱤ ᱠᱟᱫᱟ᱾ ᱦᱟᱱᱮ ᱵᱮᱱ ᱧᱮᱞᱮᱫ ᱠᱟᱱ ᱜᱮᱭᱟ ᱜᱟᱹᱪᱷᱤ ᱠᱷᱮᱛ ᱨᱮ ᱠᱚ ᱫᱚᱦᱚ ᱠᱟᱜᱼᱟ, ᱟᱨ ᱞᱚᱥᱚᱫ ᱨᱮᱢ ᱠᱷᱟᱫᱟ ᱵᱟᱫᱟ ᱠᱟᱛᱮᱢ ᱵᱷᱟᱭᱨᱟᱞ ᱱᱟ᱾ ᱠᱚᱲᱟ ᱠᱚᱴᱷᱮᱱ ᱦᱟᱹᱲᱩᱵ ᱦᱟᱹᱲᱩᱵ ᱛᱮᱢ ᱵᱷᱟᱭᱨᱟᱞ ᱱᱟ, ᱟᱨ ᱵᱷᱚᱫᱨᱚ ᱪᱷᱟᱹᱯᱨᱤ ᱢᱮᱱᱛᱮ ᱩᱯᱨᱩᱢᱮᱢ ᱫᱚᱦᱚ ᱠᱮᱫᱟ, ᱟᱨ ᱱᱤᱛᱚᱜ ᱫᱚ ᱪᱷᱟᱹᱯᱨᱤ ᱪᱷᱟᱹᱯᱨᱤ ᱢᱮᱱᱛᱮᱢ ᱨᱟᱸᱜᱟᱜ ᱠᱟᱱᱟ᱾ ᱢᱟᱹᱭ, ᱟᱞᱚᱢ ᱨᱟᱸᱜᱟᱜᱼᱟ ᱢᱟᱹᱭ, ᱟᱞᱚᱢ ᱨᱟᱸᱜᱟᱜᱼᱟ᱾ ᱟᱢ ᱵᱷᱟᱭᱨᱟᱞ ᱠᱟᱛᱮ 3-4 ᱫᱤᱱᱮᱢ ᱦᱩᱭᱱᱟ ᱪᱷᱟᱹᱯᱨᱤ, ᱟᱨ ᱱᱤᱛᱚᱜ ᱳᱭ ᱮᱞᱵᱟᱢ ᱨᱮ ᱪᱟᱱᱥ ᱮᱢ ᱧᱟᱢ ᱠᱮᱫᱟ ᱟᱨ ᱱᱤᱛᱚᱜ ᱮᱢ ᱨᱟᱸᱜᱟᱜ ᱠᱟᱱᱟ᱾ ᱱᱚᱣᱟ ᱪᱷᱟᱹᱯᱨᱤ ᱪᱷᱟᱹᱯᱨᱤ ᱠᱚ ᱢᱮᱛᱟᱢ ᱠᱟᱱᱟ, ᱴᱳᱞᱮᱫ ᱢᱮᱭᱟ ᱠᱚ, ᱨᱳᱥᱴᱟᱨᱮᱫ ᱢᱮᱭᱟ ᱠᱚ᱾ ᱨᱳᱥᱴᱟᱨ ᱦᱚᱲᱟᱜ ᱠᱟᱹᱢᱤ ᱫᱚ ᱨᱳᱥᱴᱟᱨ ᱜᱮᱛᱚ, ᱥᱮ ᱨᱳᱥᱴᱤᱝ ᱜᱮ᱾ ᱟᱫᱚ ᱱᱤᱛᱚᱜ ᱫᱚᱢ ᱨᱟᱸᱜᱟᱜ ᱠᱟᱱᱟ ᱟᱨᱮᱢ ᱵᱚᱛᱚᱨ ᱦᱚᱪᱚᱭᱮᱫ ᱠᱚᱣᱟ, ᱫᱷᱚᱢᱠᱟᱣᱮᱫ ᱠᱚᱣᱟᱢ, ᱢᱟᱰᱟᱨ ᱞᱮᱭᱟᱢ᱾ ᱟᱞᱚᱢ ᱢᱟᱰᱟᱨ ᱞᱮᱭᱟ ᱢᱟᱹᱭ, ᱟᱞᱚᱢ ᱢᱟᱰᱟᱨ ᱞᱮᱭᱟ᱾ ᱱᱚᱜᱼᱚᱭ ᱛᱚ ᱱᱚᱣᱟ ᱢᱟ 2-3 ᱫᱤᱱ ᱯᱚᱨ ᱱᱤᱛᱚᱜ ᱮᱢ ᱧᱮᱞᱮᱫ ᱠᱟᱱ, ᱟᱢᱟᱜ ᱪᱷᱟᱹᱯᱨᱤ ᱧᱩᱛᱩᱢ ᱫᱚ ᱛᱟᱦᱮᱸᱭᱮᱱ ᱛᱟᱢᱟ ᱞᱟᱭᱤᱯᱷ ᱴᱟᱭᱤᱢ ᱫᱷᱟᱹᱨᱤᱡ, ᱞᱟᱭᱤᱯᱷ ᱴᱟᱭᱤᱢ ᱫᱷᱟᱹᱨᱤᱡ ᱢᱟᱹᱭ᱾ ᱟᱞᱚᱢ ᱟᱥᱠᱮᱛᱚᱜᱼᱟ, ᱟᱢ ᱫᱚ ᱠᱟᱹᱢᱤᱭ ᱢᱮ, ᱱᱟᱯᱟᱭ ᱛᱮ ᱠᱟᱹᱢᱤᱭ ᱢᱮ᱾ ᱠᱷᱟᱨᱟᱯ ᱛᱮᱢ ᱵᱷᱟᱭᱨᱟᱞ ᱠᱟᱱ ᱫᱚ ᱪᱤᱠᱟᱹᱭᱮᱱᱟ? ᱟᱢ ᱱᱟᱯᱟᱭ ᱛᱮ ᱠᱟᱹᱢᱤᱭ ᱢᱮ᱾ ᱟᱨ ᱦᱚᱲ ᱫᱚᱠᱚ ᱢᱮᱱ ᱜᱮᱭᱟ, ᱴᱳᱞ ᱜᱮᱭᱟ ᱠᱚ᱾ ᱱᱤᱛᱚᱜ ᱫᱚ ᱟᱢ ᱫᱚ ᱢᱤᱫᱴᱮᱱ ᱮᱞᱵᱟᱢ ᱡᱚᱜᱚᱛ ᱨᱮ ᱪᱟᱱᱥ ᱮᱢ ᱧᱟᱢ ᱠᱟᱫᱟ, ᱟᱹᱰᱤ ᱱᱟᱯᱟᱭ ᱠᱟᱹᱢᱤᱭ ᱢᱮ᱾ ᱪᱮᱫᱟᱜ ᱮᱢ ᱨᱟᱹᱜᱤᱜ ᱠᱟᱱᱟ? ᱪᱮᱫᱟᱜ ᱮᱢ ᱨᱟᱹᱜᱤ ᱟᱹᱲᱤᱥᱚᱜ ᱠᱟᱱᱟ? ᱦᱮᱸ, ᱟᱞᱚᱢ ᱟᱹᱲᱤᱥᱚᱜᱼᱟ ᱟᱨ ᱟᱞᱚᱢ ᱩᱰᱟᱹᱜᱼᱟ ᱟᱹᱰᱤ ᱡᱷᱟᱹᱞ ᱫᱚ, ᱵᱟᱠᱷᱟᱡ ᱫᱚ ᱡᱮᱢᱚᱱᱮᱢ ᱩᱰᱟᱹᱣ ᱨᱟᱠᱟᱵ ᱟᱠᱟᱱᱟ ᱚᱱᱠᱟ ᱜᱮᱢ ᱩᱰᱟᱹᱣ ᱯᱷᱮᱰᱚᱜᱼᱟ᱾ ᱠᱤᱥᱱᱤ ᱵᱟᱢ ᱧᱮᱞ ᱠᱟᱜ ᱠᱚᱣᱟ? ᱡᱚᱠᱷᱚᱱ ᱵᱟᱭ ᱫᱟᱜᱟ ᱥᱮ ᱵᱟᱭ ᱦᱚᱭᱟ ᱛᱚᱠᱷᱚᱱ ᱫᱚ ᱜᱚᱴᱟ ᱠᱚ ᱩᱰᱟᱹᱣ ᱵᱟᱲᱟᱭᱟ᱾ ᱡᱚᱠᱷᱚᱱ ᱢᱤᱫ ᱫᱷᱟᱣ ᱫᱟᱜ ᱛᱮ ᱞᱚᱦᱚᱫ ᱞᱮᱱᱠᱷᱟᱡ ᱩᱱᱤ ᱫᱚ ᱞᱟᱜᱟ ᱛᱮᱦᱚᱸᱢ ᱥᱟᱵᱮᱭᱟ᱾ ᱚᱱᱠᱟ ᱜᱮ ᱢᱟᱹᱭ, ᱚᱱᱟᱛᱮ ᱤᱧ ᱫᱚᱧ ᱢᱮᱛᱟᱢ ᱠᱟᱱᱟ ᱯᱨᱚᱛᱤᱢᱟ ᱦᱟᱸᱥᱫᱟ, ᱟᱞᱚᱢ ᱩᱰᱟᱹᱜᱼᱟ ᱰᱷᱮᱨ ᱫᱚ, ᱵᱟᱠᱷᱟᱡ ᱫᱚ ᱤᱞ ᱫᱚ ᱯᱩᱨᱟᱹ ᱧᱩᱨᱩᱜ ᱛᱟᱢᱟ, ᱥᱮ ᱞᱚᱦᱚᱫ ᱛᱮ ᱵᱟᱢ ᱩᱰᱟᱹᱣ ᱫᱟᱲᱮᱭᱟᱜᱼᱟ᱾ ᱚᱱᱟᱛᱮ ᱤᱭᱩᱴᱩᱵᱟᱨ ᱠᱚᱫᱚ ᱟᱞᱚᱢ ᱫᱷᱚᱢᱠᱟᱣ ᱞᱮᱭᱟ ᱟᱨ ᱟᱞᱚᱢ ᱮᱜᱮᱨ ᱞᱮᱭᱟ᱾ ᱟᱢᱟᱜ ᱠᱟᱛᱷᱟ ᱧᱮᱞᱛᱮ ᱟᱞᱮ ᱞᱟᱸᱫᱟ ᱞᱮᱠᱟᱞᱮ ᱟᱹᱭᱠᱟᱹᱣ ᱮᱫᱟ᱾ ᱟᱨ ᱟᱢᱟᱜ ᱵᱚᱭᱮᱥ ᱦᱚᱸ ᱵᱟᱝ ᱦᱩᱭ ᱠᱟᱱᱟ, ᱠᱟᱹᱴᱤᱡ ᱜᱤᱫᱽᱨᱟᱹ ᱠᱟᱱᱟᱢ᱾ ᱪᱮᱫ ᱮᱢ ᱞᱟᱹᱭᱫᱟ ᱟᱢ ᱫᱚ? ᱤᱧ ᱫᱚᱧ ᱵᱤᱭᱩᱴᱤ ᱜᱟᱨᱞ ᱠᱟᱱᱟ, ᱢᱟᱱᱮ ᱟᱹᱰᱤ ᱱᱟᱯᱟᱭᱤᱧ ᱧᱮᱞᱚᱜᱼᱟ, ᱚᱱᱟᱛᱮᱧ ᱤᱧ ᱵᱷᱟᱭᱨᱟᱞ ᱮᱱᱟ, ᱴᱚᱯ ᱨᱮᱧ ᱪᱟᱞᱟᱣ ᱮᱱᱟ᱾ ᱚᱱᱟ ᱛᱮᱫᱚ ᱵᱟᱢ ᱪᱟᱞᱟᱣ ᱠᱟᱱᱟ ᱢᱟᱹᱭ᱾ ᱟᱢ ᱠᱷᱚᱱ ᱟᱹᱰᱤ ᱱᱟᱯᱟᱭ ᱱᱟᱯᱟᱭ ᱠᱩᱲᱤ ᱢᱮᱱᱟᱜ ᱟᱠᱟᱫ ᱠᱚᱣᱟ, ᱱᱟᱯᱟᱭ ᱱᱟᱯᱟᱭ ᱴᱮᱞᱮᱱᱴ ᱦᱚᱸ ᱢᱮᱱᱟᱜ ᱟᱠᱟᱫ ᱛᱟᱠᱚᱣᱟ, ᱱᱟᱯᱟᱭ ᱱᱟᱯᱟᱭ ᱡᱚᱛᱚ ᱠᱤᱪᱷᱩ ᱜᱮ ᱢᱮᱱᱟᱜᱼᱟ᱾ ᱠᱤᱱᱛᱩ ᱟᱢ ᱫᱚ ᱚᱱᱮᱢ ᱩᱞᱴᱟᱹᱣ ᱵᱟᱲᱟᱭ ᱠᱟᱱᱟ, ᱛᱚᱣᱟ ᱠᱚᱢ ᱞᱮᱱ ᱦᱚᱪᱚ ᱟᱠᱚ ᱠᱟᱱᱟ, ᱠᱚᱲᱟ ᱦᱟᱹᱲᱩᱵ ᱵᱟᱲᱟᱭᱮᱫ ᱢᱮᱭᱟ ᱠᱚ, ᱚᱱᱟ ᱥᱟᱶ ᱥᱟᱶᱛᱮ ᱟᱵᱟᱨ ᱧᱩᱛᱩᱢ ᱠᱟᱱᱟ ᱵᱷᱚᱫᱨᱚ ᱪᱷᱟᱯᱨᱤ, ᱵᱷᱚᱫᱨᱚ ᱪᱷᱟᱯᱨᱤ᱾ ᱚᱱᱟ ᱤᱭᱟᱹᱛᱮ ᱟᱢ ᱫᱚᱢ ᱵᱷᱟᱭᱨᱟᱞ ᱮᱱᱟ᱾ ᱫᱤᱥᱚᱢ ᱨᱮᱱ ᱦᱚᱲ ᱫᱚᱠᱚ ᱢᱮᱱᱫᱟ, ᱱᱚᱜᱼᱚᱭ ᱧᱮᱞ ᱢᱮ, ᱟᱵᱚ ᱥᱚᱢᱟᱡᱽ ᱞᱟᱦᱟ ᱞᱟᱹᱜᱤᱫ ᱵᱚᱱ ᱠᱩᱨᱩᱢᱩᱴᱩᱭᱮᱫᱟ, ᱠᱤᱪᱷᱩ ᱜᱟᱱ ᱥᱚᱢᱟᱡᱽ ᱥᱩᱥᱟᱹᱨᱤᱭᱟᱹ ᱠᱚ ᱟᱨ ᱠᱤᱪᱷᱩ ᱜᱟᱱ ᱟᱵᱚᱨᱮᱱ ᱢᱟᱹᱭ ᱵᱤᱴᱤ ᱛᱟᱠᱚ, ᱩᱱᱠᱩ ᱫᱚ ᱪᱷᱟᱹᱯᱨᱤ ᱧᱤᱫᱟᱹ ᱯᱨᱳᱜᱨᱟᱢ ᱠᱚᱨᱮ ᱠᱚ ᱫᱟᱬᱟ ᱵᱟᱲᱟᱭᱮᱫᱟ᱾ ᱟᱨ ᱱᱚᱜᱼᱚᱭ ᱱᱚᱜᱼᱚ ᱱᱚᱝᱠᱟ ᱠᱟᱛᱮ ᱪᱤᱠᱟᱹᱛᱮ ᱥᱚᱢᱟᱡᱽ ᱟᱵᱚ ᱞᱟᱦᱟᱜ ᱛᱟᱵᱚᱱᱟ, ᱚᱱᱟ ᱤᱭᱟᱹᱛᱮ ᱟᱢᱟᱜ ᱵᱷᱤᱰᱤᱭᱳ ᱫᱚ ᱵᱷᱟᱭᱨᱟᱞ ᱠᱟᱱ ᱛᱟᱢᱟ, ᱚᱱᱟ ᱦᱚᱸ ᱧᱩᱛᱩᱢ ᱠᱟᱱᱟ ᱵᱷᱚᱫᱨᱚ ᱪᱷᱟᱹᱯᱨᱤ᱾ ᱟᱨ ᱱᱩᱠᱩ ᱨᱮᱱ ᱟᱭᱳᱼᱵᱟᱵᱟ ᱦᱚᱸ ᱥᱟᱯᱳᱨᱴ ᱢᱮᱱᱟᱜᱼᱟ, ᱯᱷᱩᱞ ᱥᱟᱯᱳᱨᱴ᱾ ᱱᱤᱛᱚᱜ ᱢᱟᱨᱟᱝ ᱥᱮᱫ ᱞᱟᱦᱟᱜ ᱞᱟᱹᱜᱤᱫ ᱯᱷᱩᱞ ᱥᱟᱯᱳᱨᱴ᱾ ᱟᱢᱟᱜ 13 ᱵᱚᱪᱷᱚᱨ ᱵᱚᱭᱮᱥ ᱦᱩᱭ ᱠᱟᱱ ᱛᱟᱢᱟ ᱪᱷᱟᱹᱯᱨᱤ ᱢᱟᱹᱭ, ᱟᱢ ᱯᱟᱲᱦᱟᱜ ᱞᱮᱠᱷᱟ ᱨᱮ ᱫᱷᱮᱭᱟᱱ ᱞᱮᱠᱷᱟᱡ ᱮᱢ, ᱟᱢᱟᱜ ᱜᱮ ᱞᱟᱭᱤᱯᱷ ᱱᱟᱯᱟᱭ ᱛᱮ ᱵᱮᱱᱟᱣ ᱠᱚᱜ ᱛᱟᱢᱟ ᱥᱮ ᱱᱟᱯᱟᱭᱚᱜ ᱛᱟᱢᱟ᱾ ᱯᱟᱲᱦᱟᱜ ᱫᱷᱮᱭᱟᱱ ᱢᱮ, 6-7 ᱦᱟᱡᱟᱨ ᱴᱟᱠᱟ ᱤᱱᱠᱟᱢ ᱫᱟᱢ ᱯᱷᱮᱥᱵᱩᱠ ᱨᱮᱱᱟᱜ ᱟᱹᱣᱲᱤ ᱜᱮ ᱵᱷᱤᱰᱤᱭᱳ ᱵᱮᱱᱟᱣ ᱠᱟᱛᱮ, ᱱᱚᱣᱟ ᱫᱚ ᱜᱟᱞᱟᱛ ᱡᱤᱱᱤᱥ ᱠᱟᱱᱟ᱾ ᱟᱢ ᱵᱷᱟᱹᱜᱤ ᱩᱫᱩᱜ ᱠᱟᱛᱮ ᱤᱱᱠᱟᱢ ᱢᱮ, ᱚᱱᱟ ᱫᱚ ᱟᱹᱰᱤ ᱱᱟᱯᱟᱭ᱾ ᱛᱤᱱᱟᱹᱜ ᱫᱤᱱ ᱱᱤᱛᱚᱜ ᱮᱢ ᱵᱷᱟᱭᱨᱟᱞ ᱠᱟᱱᱟ, ᱱᱤᱛᱚᱜ ᱛᱤᱱᱟᱹᱜ ᱫᱤᱱ ᱵᱷᱟᱭᱨᱟᱞ ᱦᱮᱱᱟᱢᱟ, ᱩᱱᱟᱹᱜ ᱫᱤᱱ ᱟᱢᱟᱜ ᱴᱨᱮᱱᱰᱤᱝ ᱨᱮ ᱵᱷᱤᱰᱤᱭᱳ ᱪᱟᱞᱟᱜ ᱠᱟᱱ ᱛᱟᱢᱟ, ᱨᱤᱪ ᱰᱷᱮᱨᱚᱜ ᱠᱟᱱ ᱛᱟᱢᱟ, ᱡᱟ ᱤᱱᱠᱟᱢ ᱮᱢ ᱤᱱᱠᱟᱢᱟ, ᱚᱱᱟ ᱯᱚᱭᱥᱟ ᱜᱮᱢ ᱫᱚᱦᱚ ᱫᱟᱲᱮᱭᱟᱜ ᱠᱷᱟᱡ ᱫᱚ ᱵᱷᱟᱹᱞᱤ ᱜᱮ, ᱵᱟᱢ ᱫᱚᱦᱚ ᱫᱟᱲᱮᱭᱟᱜ ᱪᱟᱵᱟᱭᱮᱱ ᱛᱟᱢᱟ᱾ ᱛᱚ ᱢᱮᱱ ᱨᱮᱱᱟᱜ ᱫᱚ ᱱᱚᱣᱟ ᱠᱟᱱᱟ, ᱱᱤᱛᱚᱜ ᱫᱚ ᱪᱷᱟᱹᱯᱨᱤ ᱜᱮ ᱟᱢᱟᱜ ᱩᱯᱨᱩᱢ ᱠᱟᱱᱟ ᱟᱨ ᱪᱷᱟᱹᱯᱨᱤ ᱜᱮ ᱟᱢᱟᱜ ᱯᱮᱦᱪᱟᱱ ᱠᱟᱱ ᱛᱟᱢᱟ ᱟᱨ ᱪᱷᱟᱹᱯᱨᱤ ᱛᱮᱜᱮ ᱟᱢ ᱠᱚ ᱪᱤᱱᱦᱟᱹᱣ ᱢᱮᱭᱟ ᱦᱚᱲ, ᱫᱤᱥᱚᱢ ᱦᱚᱲ᱾ ᱟᱨ ᱱᱤᱛᱚᱜ ᱫᱚ ᱪᱷᱟᱹᱯᱨᱤ ᱪᱷᱟᱹᱯᱨᱤ ᱫᱚ ᱟᱞᱚᱢ ᱨᱟᱸᱜᱟᱜᱼᱟ, ᱟᱞᱚᱢ ᱨᱟᱸᱜᱟᱜᱼᱟ᱾ ᱱᱟᱯᱟᱭ ᱛᱮ ᱠᱟᱹᱢᱤ ᱢᱮ, ᱱᱚᱣᱟ ᱜᱮᱞᱮ ᱞᱟᱹᱭᱟ᱾ ᱟᱞᱮ ᱫᱚ ᱪᱮᱫ ᱞᱮ ᱞᱟᱹᱭᱟ? ᱟᱞᱮ ᱫᱚ ᱨᱳᱥᱴᱟᱨ ᱠᱟᱱᱟᱞᱮ, ᱨᱳᱥᱴᱟᱨ ᱞᱮᱠᱟᱞᱮ ᱮᱜᱮᱨᱟᱞᱮ, ᱫᱩᱞᱟᱹᱲ ᱠᱚᱣᱟᱞᱮ, ᱡᱚᱛᱚ ᱦᱚᱲ ᱱᱟᱯᱟᱭ ᱛᱮᱞᱮ ᱵᱩᱡᱷᱟᱹᱣ ᱠᱚᱣᱟ, ᱡᱚᱛᱚ ᱜᱮ ᱤᱱᱟᱹᱜᱮ ᱠᱟᱹᱢᱤ ᱠᱟᱱ ᱛᱟᱞᱮᱭᱟ᱾ ᱛᱚ ᱱᱚᱣᱟ ᱨᱮᱱᱟᱜ ᱨᱟᱸᱜᱟᱣ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱢᱟᱜ ᱠᱟᱛᱷᱟ ᱟᱸᱡᱚᱢ ᱠᱟᱛᱮᱫ ᱜᱮ ᱱᱤᱛᱚᱜ ᱢᱟ ᱟᱢᱟᱜ ᱢᱚᱪᱟ ᱠᱷᱚᱱ ᱥᱮᱞᱯᱷᱤᱥ ᱞᱮᱠᱟ ᱩᱰᱩᱠᱚᱜ ᱠᱟᱱᱟ᱾ ᱛᱚ ᱟᱢ ᱫᱚ ᱥᱮᱞᱯᱷᱤᱥ ᱮᱢ ᱵᱮᱱᱟᱜ ᱠᱟᱱᱟ ᱱᱤᱛᱚᱜ ᱫᱚ᱾ ᱦᱮᱸ, ᱠᱷᱟᱨᱟᱯ ᱦᱚᱲᱮᱢ ᱵᱮᱱᱟᱜ ᱠᱟᱱᱟ, ᱟᱹᱣᱲᱤ ᱜᱮᱢ ᱮᱜᱮᱨ ᱵᱟᱲᱟᱭᱮᱫ ᱞᱮᱭᱟ᱾ ᱪᱷᱤ, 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 ᱪᱷᱤ᱾ ᱴᱷᱤᱠ ᱜᱮᱭᱟ ᱜᱟᱛᱮ ᱠᱚ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱪᱮᱱᱮᱞ ᱡᱩᱫᱤ ᱵᱚ ᱠᱩᱥᱤᱭᱟᱜᱼᱟ᱾ ᱟᱨ ᱩᱱᱤ ᱪᱷᱟᱹᱯᱨᱤᱭᱟᱜ, ᱪᱷᱟᱹᱯᱨᱤ ᱯᱨᱚᱛᱤᱢᱟ ᱦᱟᱸᱥᱫᱟᱣᱟᱜ ᱠᱟᱛᱷᱟ ᱵᱚᱱ ᱟᱸᱡᱚᱢ ᱠᱮᱫᱟ, ᱟᱨ ᱩᱱᱤ ᱢᱚᱫᱽᱫᱷᱮ ᱢᱟᱱᱮ ᱪᱮᱫ ᱞᱮᱠᱟᱱ ᱜᱷᱟᱢᱟᱱᱰᱤ ᱱᱤᱛᱚᱜ ᱩᱰᱩᱠᱚᱜ ᱠᱟᱱᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ, ᱱᱚᱣᱟ ᱠᱚ ᱥᱟᱹᱦᱤ ᱠᱟᱱᱟ ᱥᱮ ᱵᱮᱥᱟᱹᱦᱤ ᱠᱟᱱᱟ᱾ ᱛᱚ ᱞᱟᱦᱟ ᱥᱮᱫ ᱵᱟᱲᱦᱟᱣ ᱦᱚᱪᱚ ᱵᱚᱱᱟ, ᱞᱟᱦᱟ ᱥᱮᱫ ᱱᱟᱯᱟᱭ ᱠᱟᱹᱢᱤ ᱦᱚᱪᱚ ᱵᱚᱱᱟ, ᱠᱤᱱᱛᱩ ᱚᱱᱟ ᱫᱟᱜᱽ ᱫᱚ ᱵᱟᱝ ᱢᱮᱴᱟᱜᱼᱟ, ᱢᱤᱫᱴᱟᱝ ᱠᱷᱟᱨᱟᱯ ᱫᱟᱜᱽ ᱫᱚ ᱵᱟᱝ ᱢᱮᱴᱟᱜᱼᱟ, ᱱᱚᱣᱟ ᱫᱚ ᱞᱟᱭᱤᱯᱷ ᱴᱟᱭᱤᱢ ᱫᱷᱟᱹᱨᱤᱡ ᱜᱮ ᱛᱟᱦᱮᱱ ᱛᱟᱭᱟ᱾ ᱢᱟ ᱛᱚᱵᱮ ᱟᱯᱮ ᱠᱚᱢᱮᱱᱴ ᱠᱟᱛᱮ ᱵᱟᱲᱟᱭ ᱦᱚᱪᱚ ᱛᱟᱵᱚᱱ ᱯᱮ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱹᱰᱤ ᱩᱥᱟᱹᱨᱟ ᱱᱟᱣᱟ ᱵᱷᱤᱰᱤᱭᱳ ᱥᱟᱞᱟᱜ ᱛᱤᱧ ᱦᱤᱡᱩᱜ ᱠᱟᱱ ᱛᱟᱵᱚᱱᱟ ᱦᱟᱸᱜ᱾ ᱟᱨᱚ ᱨᱳᱥᱴ ᱤᱧ ᱧᱮᱞ ᱠᱟᱜᱼᱟ, ᱚᱲᱟᱜ ᱪᱟ ᱠᱟᱛᱮ ᱫᱤᱱ ᱵᱷᱟᱨ ᱪᱷᱟᱹᱯᱟᱹᱨᱤ, ᱪᱷᱟᱹᱯᱟᱹᱨᱤ, ᱪᱷᱟᱹᱯᱟᱹᱨᱤ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ᱾ ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮ ᱚᱠᱟᱛ᱾ ᱛᱮᱦᱮᱧ ᱠᱷᱚᱱ ᱡᱩᱫᱤ ᱟᱨᱚ ᱨᱳᱥᱴ ᱤᱧ ᱧᱮᱞ ᱠᱟᱜᱼᱟ, ᱚᱲᱟᱜ ᱪᱟ ᱠᱟᱛᱮ ᱡᱚᱦᱟᱨ ᱜᱮ᱾ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ, ᱢᱮᱱᱮᱫ ᱠᱟᱱᱟ, ᱟᱯᱮᱭᱟᱜ ᱫᱚ ᱚᱠᱟᱛ ᱵᱟᱹᱱᱩᱜ ᱛᱟᱯᱮᱭᱟ, ᱟᱨ ᱟᱯᱮᱭᱟᱜ ᱚᱠᱟᱛ ᱵᱟᱹᱱᱩᱜ ᱛᱟᱯᱮ ᱛᱮ ᱚᱠᱟ ᱥᱮᱫ ᱦᱚᱸ ᱵᱟᱯᱮ ᱪᱟᱞᱟᱣ ᱫᱟᱲᱮᱭᱟᱜ ᱠᱟᱱᱟ ᱟᱨ ᱵᱟᱯᱮ ᱞᱟᱦᱟ ᱫᱟᱲᱮᱭᱟᱜ ᱠᱟᱱᱟ᱾ ᱟᱨ ᱤᱧᱟᱹᱜ ᱚᱠᱟᱛ ᱧᱮᱞ ᱯᱮ, ᱤᱧ ᱚᱠᱟ ᱡᱟᱭᱜᱟ ᱨᱤᱧ ᱛᱟᱦᱮᱸ ᱠᱟᱱᱟ ᱟᱨ ᱤᱧ ᱛᱤᱦᱤᱧ ᱚᱠᱟ ᱡᱟᱭᱜᱟ ᱛᱮᱧ ᱥᱮᱴᱮᱨᱮᱱᱟ᱾ ᱚᱱᱟ ᱥᱟᱶ ᱥᱟᱶᱛᱮ ᱱᱚᱣᱟ ᱠᱟᱛᱷᱟ ᱦᱚᱸᱭ ᱢᱮᱱ ᱛᱟᱨᱟᱭᱮᱫ ᱠᱟᱱᱟ, ᱛᱤᱦᱤᱧ ᱠᱷᱚᱱ ᱡᱩᱫᱤ ᱡᱟᱦᱟᱸᱭ ᱤᱧ ᱯᱮ ᱨᱳᱥᱴᱮᱧᱟ, ᱛᱚ ᱟᱯᱮ ᱢᱟᱨᱰᱟᱨ ᱯᱮ, ᱱᱚᱝᱠᱟ ᱠᱟᱛᱷᱟ ᱦᱚᱸᱭ ᱨᱚᱲᱮᱫ ᱠᱟᱱᱟ᱾ ᱛᱮᱦᱮᱧ ᱠᱷᱚᱱ ᱡᱩᱫᱤ ᱟᱨᱚ ᱨᱳᱥᱴ ᱤᱧ ᱧᱮᱞ ᱠᱟᱜᱼᱟ, ᱚᱲᱟᱜ ᱪᱟ ᱠᱟᱛᱮ ᱢᱟᱨᱰᱟᱨ᱾ ᱜᱟᱛᱮ ᱠᱚ, ᱟᱯᱮ ᱯᱮ ᱟᱸᱡᱚᱢ ᱫᱟᱲᱮᱭᱟᱜ ᱠᱟᱱᱟ ᱟᱨ ᱯᱮ ᱵᱩᱡᱷᱟᱹᱣ ᱫᱟᱲᱮᱭᱟᱜ ᱠᱟᱱᱟ, ᱯᱟᱯᱟ ᱠᱤ